ᱦᱟᱭ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜᱚᱜ ᱠᱟᱹᱱᱟᱹᱧ ᱯᱟᱥᱮᱡ ᱱᱟᱯᱟᱭ ᱜᱮᱭᱟ ᱯᱮ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚᱵᱮ ᱜᱟᱛᱮ ᱠᱚ, ᱱᱚᱣᱟ ᱛᱤᱠᱤᱱ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱛᱚ ᱜᱟᱛᱮ ᱠᱚ, ᱛᱮᱦᱮᱧ ᱫᱚ ᱢᱤᱫ ᱡᱟᱭᱜᱟᱧ ᱦᱮᱡ ᱟᱠᱟᱱᱟ, ᱠᱷᱮᱞᱟ, ᱵᱚᱞ ᱠᱷᱮᱞᱟ ᱢᱮᱱᱟᱜᱼᱟ, ᱯᱷᱩᱴᱵᱚᱞ ᱠᱷᱮᱞᱟ, ᱟᱨ ᱚᱸᱰᱮ ᱜᱤᱧ ᱦᱮᱡ ᱟᱠᱟᱱᱟ᱾ ᱟᱨ ᱟᱹᱰᱤ ᱫᱩᱨᱩᱢ ᱫᱩᱨᱩᱢ ᱦᱚᱲ ᱠᱚ ᱡᱟᱣᱨᱟ ᱠᱟᱱᱟ᱾ ᱚᱸᱰᱮ ᱵᱟᱹᱧ ᱥᱮᱱ ᱥᱮᱴᱮᱨ ᱠᱟᱱᱟ ᱯᱞᱮ ᱜᱨᱟᱣᱩᱱᱰ ᱨᱮᱫᱚ᱾ ᱱᱤᱛᱚᱜ ᱦᱚᱸᱜᱼᱚᱭ ᱰᱟᱦᱟᱨ ᱨᱮ ᱢᱤᱱᱟᱹᱧᱟ, ᱱᱤᱛ ᱜᱮ ᱡᱟᱥᱴ ᱥᱮᱴᱮᱨ ᱠᱟᱹᱱᱟᱹᱧ᱾ ᱟᱫᱚ ᱢᱤᱫ ᱜᱷᱟᱹᱲᱤ ᱛᱟᱭᱚᱢ ᱠᱷᱟᱱ ᱜᱮ ᱚᱱᱟ ᱵᱚᱞ ᱴᱟᱺᱰᱤ ᱛᱮᱧ ᱥᱮᱴᱮᱨᱚᱜ ᱠᱟᱱᱟ ᱱᱟᱦᱟᱜ᱾ ᱟᱫᱚ ᱱᱮᱦᱚᱨᱤᱧ ᱫᱚᱦᱚᱭᱮᱫᱟ, ᱫᱟᱭᱟ ᱠᱟᱛᱮ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱱᱟᱦᱟᱜ ᱧᱮᱞ ᱯᱩᱨᱟᱹᱣ ᱛᱟᱵᱚᱱ ᱯᱮ᱾ ᱟᱨ ᱡᱟᱦᱟᱸᱭ ᱱᱚᱣᱟ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱨᱮ ᱯᱮ ᱱᱟᱣᱟ ᱜᱮ ᱠᱷᱟᱱ, ᱫᱟᱭᱟ ᱠᱟᱛᱮ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧᱟ, ᱡᱮᱢᱚᱱ ᱫᱟᱨᱟᱭ ᱫᱤᱱ ᱨᱮ ᱟᱨᱦᱚᱸ ᱢᱚᱡᱽ ᱢᱚᱡᱽ ᱵᱷᱤᱰᱤᱭᱳ ᱯᱮ ᱧᱮᱞ ᱫᱟᱲᱮᱭᱟᱜ᱾ ᱟᱫᱚ ᱦᱚᱸᱜᱼᱚᱭ ᱪᱟᱞᱟᱜ ᱠᱟᱹᱱᱟᱹᱧ, ᱥᱮᱴᱮᱨ ᱠᱟᱹᱱᱟᱹᱧ ᱱᱟᱦᱟᱜ ᱚᱱᱟ ᱡᱟᱭᱜᱟ᱾ ᱦᱮᱸ, ᱱᱩᱠᱩ ᱦᱚᱸᱜᱼᱚᱭ ᱡᱤᱞ ᱠᱷᱟᱹᱡᱤ ᱠᱚ ᱢᱮᱱᱟᱜᱼᱟ, ᱪᱮᱫ ᱠᱚᱪᱚᱝ ᱟᱭᱢᱟ ᱰᱷᱮᱨ ᱫᱚᱠᱟᱱ᱾ ᱟᱨ ᱱᱩᱠᱤᱱ ᱢᱟᱦᱟᱥᱚᱭ ᱠᱤᱱ ᱦᱟᱸᱜ ᱮᱠᱟ ᱴᱷᱮᱸᱜᱟ ᱠᱤᱱ ᱥᱟᱵ ᱠᱟᱜᱼᱟ, ᱵᱚᱛᱚᱨ ᱜᱮ ᱪᱮᱫᱟᱜ ᱵᱟᱝ ᱠᱤᱱ ᱥᱟᱵ ᱟᱠᱟᱫ? ᱢᱟᱥᱮ ᱢᱟᱦᱟᱥᱚᱭ, ᱞᱟᱹᱭ ᱢᱮ, ᱪᱮᱫᱟᱜ ᱴᱷᱮᱸᱜᱟ ᱵᱮᱱ ᱥᱟᱵ ᱠᱟᱫᱟ? ᱦᱚᱲ ᱞᱤᱧ ᱮᱥᱮᱫ ᱛᱤᱸᱜᱩᱭᱮᱫ ᱠᱚᱣᱟ᱾ ᱪᱮᱫᱟᱜ? ᱵᱟᱭᱤᱠ ᱠᱚ ᱡᱚᱛᱚ ᱞᱤᱧ ᱱᱚᱰᱮ ᱞᱤᱧ ᱟᱴᱠᱟᱣ ᱫᱚᱦᱚᱭᱮᱫ ᱛᱟᱠᱚᱣᱟ᱾ ᱪᱮᱫᱟᱜ ᱵᱮᱱ ᱟᱴᱠᱟᱣ ᱠᱟᱱ ᱛᱟᱠᱚᱣᱟ? ᱟᱴᱠᱟᱣ ᱛᱟᱠᱚᱣᱟ ᱞᱤᱧ᱾ ᱪᱮᱫᱟᱜ ᱮᱱᱛᱮ? ᱵᱟᱭᱤᱠ ᱛᱮᱫᱚ ᱠᱷᱮᱞᱟ ᱧᱮᱞ ᱫᱚ ᱵᱟᱠᱚ ᱦᱮᱡ ᱫᱟᱲᱮᱭᱟᱜ ᱛᱮ? ᱦᱮᱡ ᱫᱟᱲᱮᱭᱟᱜ ᱜᱮᱭᱟ ᱠᱚ᱾ ᱛᱚᱵᱮ ᱪᱮᱫ ᱢᱟᱱᱟ ᱢᱮᱱᱟᱜᱼᱟ? ᱢᱟᱱᱟ ᱫᱚ ᱵᱟᱹᱱᱩᱜᱼᱟ, ᱵᱚᱞᱮ ᱢᱚᱡᱽ ᱛᱮ ᱥᱩᱠ ᱥᱩᱵᱤᱫᱷᱟ ᱛᱮ ᱠᱷᱮᱞᱟ ᱠᱚ ᱧᱮᱞ ᱫᱟᱲᱮᱭᱟᱜ᱾ ᱟᱪᱪᱷᱟ, ᱟᱪᱪᱷᱟ, ᱚᱱᱟᱜᱮ ᱵᱮᱱ ᱵᱩᱡᱽ ᱵᱟᱛᱞᱟᱣ ᱟᱠᱚ ᱠᱟᱱᱟ᱾ ᱦᱮᱸ᱾ ᱟᱪᱪᱷᱟ, ᱴᱷᱤᱠ ᱜᱮᱭᱟ, ᱢᱟ ᱟᱭᱢᱟ ᱥᱟᱨᱦᱟᱣ᱾ ᱛᱚᱵᱮ ᱦᱚᱸᱜᱼᱚ ᱱᱚᱝᱠᱟᱛᱮ ᱰᱟᱦᱟᱨ ᱫᱚ ᱟᱹᱰᱤ ᱠᱟᱪᱟ ᱠᱚᱪᱟ ᱜᱮᱭᱟ, ᱢᱮᱞᱟ ᱵᱟᱡᱟᱨ ᱞᱟᱜᱟᱣ ᱟᱠᱟᱱᱟ᱾ ᱚ, ᱱᱚᱛᱮ ᱫᱚ ᱵᱟᱡᱟᱨ ᱠᱟᱱᱟ᱾ ᱦᱮᱸ, ᱵᱟᱡᱟᱨ ᱠᱟᱱᱟ, ᱫᱚᱠᱟᱱ᱾ ᱦᱮᱸ, ᱦᱚᱸᱜᱼᱚᱭ ᱵᱟᱡᱟᱨᱤᱧ ᱵᱚᱞᱚᱭᱮᱱᱟ ᱟᱨ ᱦᱚᱸᱜᱼᱚᱭ ᱟᱵᱚ ᱥᱟᱱᱛᱟᱲ ᱦᱚᱲ ᱨᱮᱱ ᱜᱚᱜᱚ ᱦᱚᱲ ᱠᱚᱜᱮ ᱱᱚᱜᱼᱚᱭ ᱵᱟᱡᱟᱨ ᱠᱚ ᱵᱮᱱᱟᱣ ᱠᱟᱜᱼᱟ, ᱟᱹᱰᱤ ᱜᱚᱴᱮᱡ ᱫᱚᱠᱟᱱ ᱠᱚ ᱟᱹᱜᱩ ᱠᱟᱜᱼᱟ᱾ ᱟᱨ ᱦᱚᱸᱜᱼᱚ ᱱᱚᱝᱠᱟ ᱟᱹᱰᱤ ᱛᱟᱹᱯᱤᱥ ᱜᱮ ᱦᱚᱲ ᱠᱚ ᱡᱟᱣᱨᱟ ᱠᱟᱱᱟ᱾ ᱟᱨ ᱚᱠᱚᱭᱴᱟᱜ ᱵᱚᱞᱚ ᱫᱟᱲᱮᱭᱟᱜ ᱟᱹᱧ ᱥᱮ ᱵᱟᱹᱧ ᱵᱚᱞᱚ ᱫᱟᱲᱮᱭᱟᱜᱼᱟ, ᱡᱟᱦᱟᱱ ᱴᱷᱤᱠᱟᱹᱱᱟ ᱫᱚ ᱵᱟᱹᱧ ᱵᱩᱡᱷᱟᱹᱣ ᱮᱫᱟ᱾ ᱱᱤᱭᱟᱹ ᱞᱟᱦᱟᱛᱮ ᱮᱱᱮᱡ ᱮᱱ ᱠᱚ ᱟᱯᱮ ᱛᱷᱚᱲᱟ ᱜᱟᱱ ᱞᱟᱸᱫᱟ ᱢᱟᱪᱷᱟᱭ ᱛᱟᱵᱚᱱ ᱯᱮ᱾ ᱦᱮᱞᱳ, ᱜᱚᱲᱚᱢ ᱵᱟ, ᱚᱠᱟ ᱠᱷᱚᱱ ᱮᱢ ᱦᱮᱡ ᱟᱠᱟᱱᱟ ᱟᱢ ᱫᱚ? ᱚᱠᱚᱭ, ᱤᱧ? ᱦᱮᱸ? ᱦᱟᱱᱮ ᱠᱮᱢᱚᱞ ᱠᱷᱚᱡ᱾ ᱠᱮᱢᱚᱞᱯᱩᱨ, ᱛᱤᱱᱟᱹᱜ ᱥᱟᱺᱜᱤᱧᱟ ᱱᱚᱸᱰᱮ ᱠᱷᱚᱱ? ᱱᱚᱸᱰᱮ ᱠᱷᱚᱡ ᱥᱩᱨ ᱜᱮᱭᱟ᱾ ᱪᱮᱫ ᱞᱮᱠᱟᱛᱮᱢ ᱦᱮᱡ ᱮᱱᱟ? ᱛᱟᱲᱟᱢ ᱠᱮᱫᱟ, ᱛᱟᱲᱟᱢ ᱠᱚ ᱥᱮ ᱥᱟᱭᱠᱮᱞ ᱛᱮ ᱥᱮ ᱥᱟᱭᱠᱮᱞ ᱛᱮ, ᱵᱟᱭᱤᱠ ᱛᱮ? ᱥᱟᱭᱠᱮᱞ ᱛᱮ ᱦᱮᱡ ᱠᱟᱱᱟ᱾ ᱚ᱾ ᱟᱪᱪᱷᱟ, ᱥᱮᱫᱟᱭ ᱟᱢ ᱠᱚᱲᱟ ᱛᱟᱦᱮᱸ ᱠᱟᱱ ᱥᱚᱢᱚᱭ ᱨᱮ ᱯᱷᱩᱴᱵᱚᱞ ᱮᱢ ᱠᱷᱮᱞᱮᱫ ᱠᱟᱱ ᱛᱟᱦᱮᱱ ᱜᱮᱭᱟ ᱯᱟᱥᱮᱡ? ᱦᱮᱸ, ᱴᱷᱤᱠ ᱜᱮᱭᱟ᱾ ᱴᱷᱤᱠ ᱜᱮᱭᱟ᱾ ᱠᱟᱡᱟᱠ᱾ ᱰᱟᱝᱨᱟ ᱠᱚ ᱴᱩᱴᱤ ᱜᱚᱡ ᱮᱫ ᱠᱚ ᱛᱟᱦᱮᱱᱟ᱾ ᱰᱟᱝᱨᱟ ᱠᱚ? ᱟᱨ ᱟᱹᱰᱤ ᱛᱟᱹᱯᱤᱥ ᱜᱮ ᱛᱟᱦᱮᱸ ᱠᱟᱱᱟ, ᱰᱟᱝᱨᱟ ᱠᱚ ᱴᱩᱴᱤ ᱜᱚᱡ ᱮᱫ ᱠᱚ ᱛᱟᱦᱮᱱᱟ ᱠᱟᱛᱷᱟᱭ᱾ ᱟᱫᱚ ᱚᱱᱟ ᱦᱤᱥᱟᱹᱵ ᱛᱮ ᱵᱩᱡᱷᱟᱹᱜ ᱠᱟᱱᱟ ᱠᱚᱲᱟ ᱚᱠᱛᱚ ᱨᱮ ᱩᱱᱤᱭᱟᱜ ᱡᱳᱥ ᱛᱤᱱᱟᱹᱜ ᱛᱟᱦᱮᱸ ᱠᱟᱱᱟ᱾ ᱱᱚᱜᱼᱚ ᱱᱚᱝᱠᱟ᱾ ᱢᱟᱱᱮ, ᱛᱤᱦᱤᱧ ᱫᱚ ᱫᱤᱱ ᱦᱚᱸ ᱢᱚᱡᱽ ᱫᱚᱭ ᱢᱚᱡᱽ ᱟᱠᱟᱫ ᱜᱮᱭᱟ, ᱟᱹᱰᱤ ᱥᱤᱛᱩᱝ, ᱡᱷᱟᱨᱞᱟ ᱡᱷᱟᱨᱞᱤ ᱥᱤᱛᱩᱝ ᱨᱮ ᱦᱟᱨᱚᱱ ᱠᱚᱥᱴᱚ ᱥᱟᱦᱟᱣ ᱠᱟᱛᱮ ᱦᱚᱸ ᱧᱮᱧᱮᱞᱤᱭᱟᱹ ᱠᱚᱫᱚ ᱟᱹᱰᱤ ᱡᱷᱩᱠ ᱠᱟᱛᱮ ᱠᱚ ᱧᱮᱧᱮᱞ ᱠᱟᱱ ᱛᱟᱵᱚᱱᱟ᱾ ᱮᱱᱛᱮ ᱪᱮᱫᱟᱜ ᱢᱮᱱ ᱠᱮᱭᱟ ᱵᱚᱱ ᱯᱟᱥᱮᱡ ᱱᱚᱣᱟ ᱯᱷᱩᱴᱵᱚᱞ ᱠᱷᱮᱞᱟ ᱫᱚ ᱟᱵᱚ ᱦᱚᱲ ᱦᱚᱯᱚᱱᱟᱜ ᱥᱮ ᱥᱟᱱᱛᱟᱞ ᱠᱚᱣᱟᱜ ᱫᱚ ᱟᱹᱰᱤ ᱯᱷᱮᱵᱟᱨᱤᱴ ᱠᱷᱮᱞᱟ ᱠᱟᱱᱟ᱾ ᱱᱩᱠᱩ ᱵᱚᱱ ᱧᱮᱞᱮᱫ ᱠᱚ ᱵᱟᱱᱟᱨ ᱫᱚᱞ ᱨᱮᱱ ᱠᱷᱮᱞᱳᱰᱤᱭᱟᱹ, ᱩᱱᱠᱩ ᱠᱚᱫᱚ ᱟᱨᱟᱜ ᱡᱟᱹᱨᱥᱤ ᱠᱚ ᱦᱚᱨᱚᱜ ᱟᱠᱟᱫ, ᱩᱱᱠᱩ ᱫᱚ ᱳᱭᱮᱥᱴ ᱵᱮᱝᱜᱚᱞ ᱠᱷᱚᱱ ᱠᱚ ᱦᱮᱡ ᱟᱠᱟᱱᱟ ᱟᱨ ᱩᱱᱠᱩ ᱜᱮ ᱢᱤᱫ ᱜᱳᱞ ᱠᱚ ᱜᱳᱞ ᱦᱚᱪᱚᱭᱮᱫᱟ᱾ ᱟᱨ ᱱᱩᱠᱩ ᱯᱩᱸᱰ ᱡᱟᱹᱨᱥᱤ ᱦᱚᱨᱚᱜ ᱠᱚᱫᱚ ᱥᱟᱱᱛᱟᱞ ᱠᱚᱞᱚᱱᱤ ᱨᱮᱱ ᱯᱞᱮᱭᱟᱨ ᱠᱟᱱᱟ ᱠᱚ᱾ Best of luck. Best of luck, bro. ᱡᱤᱱᱥᱩᱲᱟ ᱵᱚᱸᱜᱟᱭᱜᱟᱸᱣ ᱫᱚ ᱠᱚ ᱞᱟᱦᱟᱭᱮᱱᱟ ᱟᱨ ᱫᱚᱥᱟᱨ ᱮᱱᱮᱡ ᱞᱟᱹᱜᱤᱫ ᱠᱚ ᱦᱟᱛᱟᱣ ᱠᱮᱫᱟ᱾ ᱱᱤᱛ ᱫᱚ ᱛᱚ ᱜᱟᱛᱮ ᱠᱚ, ᱱᱚᱜᱼᱚᱭ ᱱᱩᱠᱩ ᱯᱞᱮᱭᱟᱨ ᱵᱚᱱ ᱧᱮᱞᱮᱫ ᱠᱚ ᱠᱟᱱ, ᱱᱩᱠᱩᱣᱟᱜ ᱚᱠᱟᱴᱟᱜ ᱫᱚ ᱯᱷᱨᱤ ᱠᱤᱠ ᱛᱟᱦᱮᱸ ᱠᱟᱱ ᱴᱨᱟᱭ ᱵᱨᱮᱠᱟᱨ᱾ ᱚᱱᱟ ᱴᱨᱟᱭ ᱵᱨᱮᱠᱟᱨ ᱨᱮᱫᱚ ᱵᱚᱸᱜᱟᱭᱜᱟᱸᱣ ᱠᱚ ᱞᱟᱦᱟᱭᱮᱱᱟ ᱟᱨ ᱡᱟᱢᱥᱮᱫᱽᱯᱩᱨ ᱫᱚ ᱠᱚ ᱦᱟᱨᱟᱣᱮᱱᱟ ᱱᱚᱣᱟ ᱴᱨᱟᱭ ᱵᱨᱮᱠᱟᱨ ᱠᱤᱠ ᱛᱮ᱾ ᱛᱚᱵᱮ ᱟᱸᱡᱚᱢ ᱛᱟᱵᱚᱱ ᱯᱮ, ᱱᱚᱰᱮ ᱧᱩᱛᱩᱢ ᱫᱚ ᱠᱟᱱᱟ ᱥᱠᱩᱞ ᱠᱩᱲᱤ᱾ ᱤᱧ ᱫᱚ ᱠᱟᱹᱱᱟᱹᱧ ᱥᱠᱩᱞ ᱠᱩᱲᱤ, ᱞᱮᱸᱜᱟ ᱛᱤ ᱨᱮᱛᱤᱧ ᱥᱚᱱᱟ ᱜᱷᱩᱲᱤ, ᱡᱚᱡᱚᱢ ᱛᱤ ᱨᱮᱛᱤᱧ ᱥᱟᱠᱚᱢ ᱪᱩᱲᱤ, ᱮᱱᱦᱚᱸ ᱰᱤᱜᱤᱨᱟᱹᱧ ᱥᱚᱲᱚᱠ ᱫᱷᱩᱲᱤ᱾ ᱤᱧ ᱫᱚ ᱠᱟᱹᱱᱟᱹᱧ ᱯᱟᱲᱦᱟᱜ ᱠᱩᱲᱤ, ᱯᱟᱲᱦᱟᱣ ᱟᱠᱟᱫᱟᱹᱧ ᱛᱷᱚᱲᱟ ᱛᱷᱩᱲᱤ᱾ Best of luck, best of luck. ᱵᱚᱫᱚᱞᱚᱜ ᱠᱟᱹᱱᱟᱹᱧ ᱜᱷᱟᱹᱲᱤ ᱜᱷᱟᱹᱲᱤ, ᱧᱮᱞᱚᱜ ᱟᱹᱧ ᱮᱠᱟᱞ ᱟᱹᱰᱤ ᱟᱹᱱᱟᱹᱲᱤ᱾ ᱦᱚᱴᱚᱜ ᱨᱮᱛᱤᱧ ᱥᱚᱱᱟ ᱢᱟᱞᱟ, ᱦᱚᱨᱚᱜ ᱟᱠᱟᱫ ᱟᱹᱧ ᱦᱟᱹᱥᱜᱤ ᱵᱷᱟᱞᱟ᱾ ᱦᱚᱨᱟᱥᱤ ᱛᱤᱧ ᱢᱟ ᱟᱲᱮ ᱛᱟᱞᱟ, ᱧᱮᱞᱚᱜ ᱮᱠᱟᱞ ᱨᱤᱞᱟᱹ ᱢᱟᱞᱟ᱾ ᱦᱚᱨᱚᱜ ᱵᱟᱸᱫᱮ ᱛᱤᱧ ᱢᱟ ᱟᱹᱰᱤ ᱥᱟᱯᱷᱟ, ᱵᱚᱦᱚᱜ ᱩᱵ ᱢᱟᱛᱤᱧ ᱨᱟᱯ ᱨᱟᱯᱟ᱾ ᱵᱟᱹᱧ ᱢᱟᱱᱟᱣ ᱠᱤᱱ ᱮᱸᱜᱟ ᱟᱯᱟ, ᱡᱟᱦᱟᱸ ᱛᱤᱱᱟᱹᱜ ᱠᱤᱱ ᱮᱜᱮᱨ ᱛᱷᱟᱯᱟ᱾ ᱥᱠᱩᱞᱤᱧ ᱪᱟᱞᱟᱜ ᱪᱮᱦᱨᱟ ᱩᱫᱩᱜ, ᱦᱟᱡᱟᱨ ᱞᱮᱠᱟᱧ ᱜᱟᱞᱟᱝ ᱥᱩᱫᱩᱜ᱾ ᱠᱚᱲᱟ ᱠᱚᱢᱟ ᱟᱹᱸᱫᱩᱜ ᱢᱟᱹᱸᱫᱩᱜ, ᱵᱟᱹᱧ ᱨᱚᱲ ᱠᱚᱛᱮ ᱡᱚᱛᱚ ᱠᱚ ᱥᱟᱹᱫᱩᱜ᱾ ᱪᱟᱥᱟ ᱠᱟᱹᱢᱤ ᱢᱟ ᱵᱟᱝᱜᱤᱧ ᱠᱷᱟᱸᱡᱟᱣ, ᱯᱟᱲᱦᱟᱜ ᱠᱟᱱᱛᱮ ᱟᱹᱰᱤᱧ ᱞᱟᱡᱟᱣ᱾ ᱢᱮᱱᱟᱧ ᱯᱟᱥᱮᱡ ᱛᱤᱠᱩᱧ ᱵᱟᱡᱟᱣ, ᱟᱨ ᱦᱚᱲᱢᱚ ᱥᱟᱱᱟᱢ ᱨᱟᱸᱡᱟᱣ᱾ ᱢᱳᱵᱟᱭᱤᱞ ᱯᱷᱳᱱ ᱢᱟ ᱤᱧ ᱜᱮ ᱯᱟᱹᱦᱤᱞ, ᱚᱱᱟ ᱛᱮᱜᱮ ᱵᱟᱝ ᱢᱚᱱ ᱫᱚ ᱠᱟᱹᱦᱤᱞ᱾ ᱵᱤᱰᱟᱹᱣ ᱨᱮᱢᱟ ᱟᱹᱰᱤ ᱢᱩᱥᱠᱤᱞ, ᱪᱮᱫ ᱤᱧ ᱚᱞ ᱛᱮ ᱠᱷᱟᱛᱟᱧ ᱫᱟᱹᱠᱷᱤᱞ᱾ ᱵᱟᱹᱧ ᱠᱩᱨᱩᱢᱩᱴᱩᱭᱟ ᱚᱞᱚᱜ ᱯᱟᱲᱦᱟᱣ, ᱜᱷᱟᱨᱚᱸᱡᱽ ᱨᱮᱢᱟ ᱤᱧ ᱠᱚ ᱥᱟᱨᱦᱟᱣ, ᱧᱮᱞ ᱛᱮᱜᱮ ᱤᱧᱟᱹᱜ ᱦᱟᱣ ᱵᱷᱟᱣ, ᱪᱮᱪᱮᱫ ᱠᱚᱦᱚᱸ ᱡᱚᱛᱚ ᱠᱚ ᱛᱷᱟᱠᱟᱣ᱾ ᱫᱟᱬᱟᱱ, ᱮᱱᱮᱡ, ᱥᱮᱨᱮᱧ ᱤᱧᱟᱹᱜ ᱛᱟᱞ, ᱦᱚᱲᱢᱚ ᱨᱮ ᱦᱩᱭᱮᱱ ᱵᱟᱝ ᱞᱟᱹᱭᱚᱜᱚᱜ ᱦᱟᱞ᱾ ᱠᱮᱞᱟᱥ ᱨᱤᱧ ᱯᱷᱮᱞᱮᱱ ᱯᱮ-ᱯᱮ ᱥᱟᱞ, ᱧᱟᱢᱟᱹᱧ ᱥᱟᱹᱡᱟᱹᱭ ᱮᱠᱮᱱ ᱫᱟᱞ᱾ ᱵᱟᱹᱜᱤ ᱠᱤᱫᱟᱹᱧ ᱚᱞᱚᱜ ᱯᱟᱲᱦᱟᱣ, ᱜᱟᱛᱮ ᱠᱚ ᱧᱮᱞᱛᱮ ᱛᱮᱦᱮᱧ ᱤᱧ ᱢᱟᱧ ᱦᱟᱨᱦᱟᱣ᱾ ᱪᱟᱹᱠᱨᱤ ᱞᱟᱹᱜᱤᱫ ᱡᱚᱛᱚ ᱠᱚ ᱯᱷᱟᱨᱠᱟᱣ, ᱠᱟᱥᱟᱣ ᱛᱮ ᱤᱧ ᱢᱟᱧ ᱡᱷᱟᱨᱠᱟᱣ᱾ ᱢᱟ ᱡᱚᱛᱚ ᱠᱚ ᱡᱚᱦᱟᱨ᱾ ᱯᱟᱹᱦᱤᱞ ᱥᱮᱢᱤᱯᱷᱟᱭᱱᱟᱞ ᱮᱱᱮᱡ ᱨᱟᱢᱥᱩᱯᱩᱨ ᱢᱤᱞᱚᱱ ᱠᱞᱟᱵᱽ ᱟᱨ JM Santal colony ᱦᱟᱭ ᱛᱟᱵᱚᱱ ᱯᱮ᱾ FC ᱛᱟᱞᱟᱨᱮ ᱱᱤᱛ ᱫᱷᱟᱹᱵᱤᱡ᱾ ᱛᱚ ᱜᱟᱛᱮ ᱠᱚ, ᱦᱚᱸᱜᱼᱚ ᱱᱚᱝᱠᱟ ᱦᱚᱲ ᱠᱚ ᱡᱟᱣᱨᱟ ᱟᱠᱟᱱᱟ, ᱟᱹᱰᱤ ᱛᱟᱹᱯᱤᱥ ᱜᱮ, ᱟᱹᱰᱤ ᱞᱩᱪᱩᱨ ᱞᱩᱪᱩᱨ ᱦᱚᱲ, ᱧᱮᱧᱮᱞᱤᱭᱟᱹ ᱠᱚ᱾ ᱟᱨ ᱱᱚᱜᱼᱚᱭ ᱢᱮᱱ ᱠᱮᱭᱟ ᱵᱚᱱ ᱮᱠᱟᱞ ᱫᱩᱲᱩᱵ ᱛᱮ ᱵᱟᱠᱚ ᱥᱟᱦᱚᱵᱚᱜ ᱠᱟᱱ ᱛᱮᱠᱚ ᱛᱤᱸᱜᱩ ᱵᱟᱲᱟᱣ ᱠᱟᱱᱟ, ᱟᱨ ᱛᱤᱸᱜᱩ ᱛᱮ ᱵᱟᱠᱚ ᱥᱟᱦᱚᱵᱚᱜ ᱠᱟᱱᱛᱮ ᱫᱟᱨᱮ ᱠᱚᱨᱮ ᱠᱚ ᱫᱮᱡ ᱠᱟᱱᱟ᱾ ᱮᱱᱦᱚᱸ ᱠᱚ ᱧᱮᱧᱮᱞ ᱠᱟᱱᱟ᱾ ᱮᱱᱛᱮ ᱪᱮᱫᱟᱜ ᱟᱹᱰᱤ ᱡᱤᱞᱤᱧ ᱡᱤᱞᱤᱧ ᱠᱷᱚᱱ ᱱᱚᱣᱟ ᱯᱷᱩᱴᱵᱚᱞ ᱠᱷᱮᱞᱟ ᱧᱮᱞ ᱞᱮᱠᱚ ᱢᱮᱱ ᱛᱮᱠᱚ ᱦᱮᱡ ᱟᱠᱟᱱᱟ᱾ ᱟᱨ ᱚᱱᱟ ᱠᱟᱨᱚᱱ ᱛᱮ ᱚᱠᱟᱴᱟᱜ ᱟᱥ ᱛᱟᱦᱮᱱ ᱛᱮᱠᱚ ᱦᱮᱡ ᱟᱠᱟᱱᱟ, ᱚᱱᱟ ᱟᱥ ᱫᱚᱠᱚ ᱯᱩᱨᱟᱹᱣᱮᱫ ᱠᱟᱱᱟ ᱫᱟᱨᱮ ᱠᱚᱨᱮ ᱫᱮᱡ ᱠᱟᱛᱮ ᱦᱚᱸ᱾ ᱟᱨ ᱱᱚᱜᱼᱚ ᱱᱚᱝᱠᱟ ᱫᱚ ᱥᱮᱢᱤᱯᱷᱟᱭᱱᱟᱞ ᱨᱮᱭᱟᱜ ᱯᱨᱚᱛᱷᱚᱢ ᱜᱮᱢ ᱠᱟᱱᱟ᱾ ᱟᱨ ᱱᱩᱠᱩ ᱫᱚᱠᱚ ᱦᱩᱭᱩᱜ ᱠᱟᱱᱟ ᱨᱟᱝᱥᱩᱯᱩᱨ ᱵᱷᱟᱨᱥᱮᱥ JM Santal colony club. ᱱᱩᱠᱩ ᱛᱟᱞᱟᱨᱮ ᱟᱹᱰᱤ ᱜᱷᱟᱴᱟᱢᱟᱹᱨ ᱠᱷᱮᱞᱟ ᱦᱩᱭᱩᱜ ᱠᱟᱱᱟ᱾ ᱟᱨ ᱱᱩᱠᱩᱣᱟᱜ ᱠᱷᱮᱞᱟ ᱨᱮᱭᱟᱜ ᱥᱠᱳᱨ ᱫᱚ ᱦᱩᱭᱩᱜ ᱠᱟᱱᱟ JM club 1 ᱜᱳᱞ ᱛᱮᱠᱚ ᱞᱟᱦᱟᱣ ᱠᱟᱱᱟ᱾ ᱟᱨ ᱨᱟᱝᱥᱩᱯᱩᱨ ᱠᱞᱟᱵᱽ ᱫᱚ 1 ᱜᱳᱞ ᱛᱮᱠᱚ ᱯᱟᱹᱰᱩ ᱦᱚᱪᱚ ᱠᱟᱱᱟ᱾ ᱱᱚᱜᱼᱚ ᱱᱚᱝᱠᱟ ᱟᱹᱰᱤ ᱩᱥᱟᱹᱨᱟ ᱜᱤᱧ ᱧᱮᱞ ᱦᱚᱪᱚ ᱵᱚᱱᱟ᱾ ᱢᱟ ᱡᱚᱛᱚ ᱠᱚ ᱞᱟᱸᱫᱟᱭ ᱛᱟᱵᱚᱱ ᱯᱮ ᱛᱷᱚᱲᱟ ᱜᱟᱱ ᱨᱟᱹᱥᱠᱟᱹ ᱧᱚᱜ᱾ ᱤᱭᱟᱹ ᱡᱟᱸᱜᱟ ᱦᱟᱱᱛᱮ ᱧᱚᱜ ᱛᱟᱯᱮ᱾ ᱠᱟᱡᱟᱠ ᱛᱮ ᱫᱟᱜ ᱛᱮᱛᱟᱝ ᱠᱟᱹᱫᱤᱧᱟ, ᱟᱫᱚ ᱫᱟᱜ ᱤᱧ ᱧᱩ ᱵᱟᱲᱟ ᱞᱮᱜᱮ᱾ ᱚᱱᱛᱮ ᱨᱮ ᱫᱟᱜ ᱤᱧ ᱧᱩ ᱞᱮᱜᱮ᱾ ᱱᱚᱜᱼᱚᱭ ᱫᱟᱜ ᱫᱚ ᱪᱮᱫ ᱨᱮᱯᱮ ᱧᱩ ᱦᱚᱪᱚᱭᱮᱫ ᱠᱚᱣᱟ? ᱛᱷᱚᱲᱟ ᱜᱟᱱᱤᱧ ᱧᱩ ᱠᱮᱭᱟ ᱵᱚᱞᱮ, ᱮᱠᱟᱞ ᱛᱮᱛᱟᱝ ᱠᱟᱹᱫᱤᱧᱟ᱾ ᱚ, ᱡᱚᱜᱽ ᱨᱮᱜᱮ, ᱡᱚᱜᱽ ᱚᱱᱟ ᱛᱮᱜᱮᱧ ᱧᱩᱭᱟ? ᱚ, ᱢᱟ ᱴᱷᱤᱠ ᱜᱮᱭᱟ᱾ ᱟᱨ ᱱᱩᱠᱩ ᱜᱟᱛᱮ ᱠᱚ ᱯᱮᱴ ᱠᱚ ᱯᱩᱡᱟᱹᱭᱮᱫᱟ, ᱛᱷᱚᱲᱤ ᱥᱤ ᱯᱮᱴ ᱯᱩᱡᱟ᱾ ᱟᱨ ᱱᱩᱠᱩ ᱢᱮᱱ ᱠᱮᱭᱟ ᱵᱚᱱ ᱵᱨᱮᱠᱯᱷᱟᱥᱴ ᱠᱚ ᱡᱚᱢ ᱮᱫᱟ᱾ ᱟᱹᱰᱤ ᱨᱟᱹᱥᱠᱟᱹ᱾ ᱟᱨ ᱱᱚᱣᱟ ᱦᱚᱸ ᱦᱚᱲ ᱦᱚᱯᱚᱱᱟᱜ ᱦᱳᱴᱮᱞ ᱠᱟᱱ ᱜᱮᱭᱟ ᱯᱟᱥᱮᱡ᱾ ᱱᱩᱠᱩ ᱦᱚᱲ ᱦᱚᱯᱚᱱ ᱞᱮᱠᱟ ᱜᱮᱠᱚ ᱧᱮᱞᱚᱜ ᱠᱟᱱᱟ, ᱢᱟᱹᱞᱤᱠ ᱠᱚᱦᱚᱸ ᱦᱚᱲ ᱠᱟᱱ ᱜᱮᱭᱟ ᱠᱚ᱾ ᱟᱨ ᱱᱚᱜᱼᱚ ᱱᱚᱣᱟ ᱠᱚᱨᱮ ᱦᱚᱸ ᱥᱟᱹᱨᱤᱜᱮ ᱟᱹᱰᱤ ᱵᱷᱤᱲ ᱠᱟᱱᱟ ᱱᱚᱣᱟ ᱠᱷᱮᱞᱟ ᱴᱟᱺᱰᱤ ᱨᱮᱭᱟᱜ ᱱᱚᱣᱟ ᱚᱠᱟ ᱫᱚ ᱵᱟᱡᱟᱨ, ᱱᱚᱣᱟ ᱵᱟᱡᱟᱨ ᱨᱮ ᱥᱟᱹᱨᱤᱜᱮ᱾ ᱟᱨ ᱫᱟᱠᱟ ᱢᱚᱴᱨᱟ ᱠᱟᱛᱮ ᱠᱚ ᱦᱮᱡ ᱠᱟᱱᱟ᱾ ᱦᱚᱸᱜᱼᱚᱭ ᱫᱟᱠᱟ ᱢᱚᱴᱨᱟ, ᱦᱚᱸᱜᱼᱚᱭ ᱫᱟᱠᱟ ᱢᱚᱴᱨᱟ᱾ ᱟᱫᱚ ᱫᱟᱠᱟ ᱫᱚ, ᱫᱟᱠᱟ ᱵᱟᱝ ᱞᱤᱴᱤᱜ ᱠᱟᱱ ᱛᱟᱯᱮᱭᱟ? ᱫᱟᱠᱟ ᱟᱹᱣᱨᱤ ᱞᱤᱴᱤᱜᱼᱟ, ᱱᱚᱜᱼᱚᱭ ᱢᱮᱱᱟᱜ ᱜᱮᱭᱟ ᱫᱟᱠᱟ᱾ ᱚ, ᱫᱟᱠᱟ ᱢᱮᱱᱟᱜ ᱜᱮᱭᱟ ᱵᱚᱞᱮ, ᱵᱟᱝ ᱞᱤᱴᱤᱜ ᱠᱟᱱ ᱛᱟᱯᱮᱭᱟ᱾ ᱞᱤᱴᱤᱜ ᱨᱮᱦᱚᱸ ᱯᱮ ᱡᱚᱢᱟ ᱥᱮ ᱵᱟᱝ? ᱞᱤᱴᱤᱜ ᱨᱮᱦᱚᱸ ᱯᱮ ᱡᱚᱢᱟ᱾ ᱮᱱᱦᱚᱸ ᱮᱱᱛᱮ ᱛᱟᱞᱟ ᱧᱤᱫᱟᱹ ᱦᱩᱭᱩᱜ ᱨᱮᱦᱚᱸ ᱮᱱᱦᱚᱸ ᱧᱮᱞ ᱪᱟᱵᱟ ᱠᱟᱛᱮ ᱜᱮᱯᱮ ᱪᱟᱞᱟᱜᱼᱟ᱾ ᱦᱮᱸ, ᱦᱚᱸᱜᱼᱚ ᱱᱚᱝᱠᱟ᱾ ᱱᱚᱜᱼᱚ ᱱᱚᱣᱟ ᱠᱟᱱ ᱜᱮᱭᱟ ᱚᱱᱟ ᱴᱨᱚᱯᱷᱤ, ᱚᱠᱟ ᱫᱚ ᱱᱚᱣᱟ ᱯᱷᱟᱭᱱᱟᱞ ᱮᱱᱮᱡ ᱨᱮ ᱚᱠᱚᱭ ᱠᱚ ᱡᱤᱛᱟᱹᱜᱼᱟ, ᱩᱱᱠᱩ ᱣᱤᱱᱟᱨ ᱴᱨᱚᱯᱷᱤ ᱟᱨ ᱨᱟᱱᱟᱨᱥ ᱟᱯ ᱴᱨᱚᱯᱷᱤ ᱟᱨ best player, man of the match, ᱱᱚᱣᱟ ᱴᱨᱚᱯᱷᱤ ᱠᱚ ᱢᱮᱱᱟᱜᱼᱟ᱾ ᱱᱚᱜᱼᱚ ᱱᱚᱣᱟ ᱵᱚᱱ ᱧᱮᱞ ᱫᱟᱲᱮᱭᱟᱜ ᱠᱟᱱᱟ᱾ ᱟᱨ ᱱᱚᱣᱟ ᱜᱮᱠᱚ ᱧᱟᱢᱟ ᱚᱱᱟ ᱯᱩᱨᱚᱥᱠᱟᱨ ᱫᱚ, ᱚᱱᱟ ᱥᱤᱨᱯᱟᱹ ᱫᱚ᱾ ᱱᱚᱜᱼᱚᱭ ᱱᱤᱛᱚᱜ ᱜᱮ ᱵᱚᱞ ᱯᱷᱤᱞᱰ ᱨᱮᱠᱚ ᱟᱹᱪᱩᱨ ᱠᱮᱫᱟ᱾ ᱟᱨ ᱱᱚᱜᱼᱚ ᱱᱚᱝᱠᱟ ᱟᱹᱰᱤ ᱢᱚᱡᱽ ᱠᱚ ᱟᱹᱪᱩᱨ ᱠᱮᱫᱟ ᱨᱟᱹᱥᱠᱟᱹᱣᱟᱱ ᱛᱮ᱾ ᱜᱟᱛᱮ ᱠᱚ, ᱱᱚᱣᱟ ᱠᱷᱮᱞᱟ ᱨᱮᱫᱚ ᱵᱮᱝᱜᱚᱞ ᱨᱮᱱ ᱴᱤᱢ ᱠᱚ ᱡᱤᱛᱟᱹᱣᱱᱟ᱾ ᱟᱨ ᱱᱩᱠᱩ ᱧᱮᱧᱮᱞ ᱦᱚᱲ ᱦᱚᱸ ᱡᱚᱛᱚ ᱠᱚ ᱵᱷᱤᱲ ᱵᱷᱟᱸᱜᱟᱣ ᱪᱟᱵᱟᱭᱮᱱᱟ ᱠᱷᱮᱞᱟ ᱪᱟᱵᱟ ᱥᱚᱸᱜᱮ ᱥᱚᱸᱜᱮ ᱛᱮ᱾ ᱱᱚᱜᱼᱚ ᱱᱚᱝᱠᱟ ᱱᱩᱱᱟᱹᱜ ᱰᱷᱮᱨ ᱦᱚᱲ ᱞᱩᱪᱩᱫ ᱞᱩᱪᱩᱫ᱾ ᱟᱨ ᱱᱚᱣᱟ ᱴᱨᱟᱭ ᱵᱨᱮᱠᱟᱨ ᱛᱮᱫᱚ ᱵᱮᱝᱜᱚᱞ ᱨᱮᱱ ᱠᱚ ᱡᱤᱛᱟᱹᱣᱱᱟ ᱟᱨ ᱱᱚᱣᱟ ᱠᱚᱞᱚᱱᱤ ᱨᱮᱱ ᱠᱚ ᱦᱟᱨᱟᱣᱱᱟ᱾ ᱩᱱᱠᱩ ᱫᱚ ᱨᱟᱱᱟᱨ ᱟᱯ ᱴᱨᱚᱯᱷᱤ ᱠᱚ ᱧᱟᱢᱟ᱾ ᱟᱨ ᱱᱚᱜᱼᱚ ᱱᱚᱝᱠᱟ ᱜᱤᱫᱽᱨᱟᱹ ᱠᱚ ᱨᱟᱹᱥᱠᱟᱹ ᱠᱟᱱᱟ ᱮᱱᱮᱡᱚᱜ ᱞᱟᱹᱜᱤᱫ ᱛᱮ᱾ ᱱᱚᱜᱼᱚ ᱱᱚᱝᱠᱟ ᱡᱩᱫᱤ ᱡᱟᱦᱟᱸᱭ ᱯᱮ ᱧᱟᱢ ᱟᱠᱟᱫ ᱠᱷᱟᱱ, ᱫᱟᱭᱟ ᱠᱟᱛᱮ ᱱᱚᱣᱟ ᱱᱚᱰᱮ ᱰᱟᱭᱤᱥ ᱠᱟᱛᱮ ᱟᱹᱜᱩ ᱦᱚᱴᱚ ᱠᱟᱜ᱾ ᱥᱚᱢ ᱢᱩᱨᱢᱩ ᱱᱩᱭᱟᱜ, ᱥᱚᱢ ᱦᱟᱸᱥᱫᱟ ᱱᱩᱭᱟᱜ ᱫᱩᱲᱩᱵ ᱴᱷᱮᱱ ᱠᱷᱚᱱ ᱜᱮ ᱟᱨᱥᱤ᱾ ᱱᱚᱜᱼᱚ ᱱᱚᱝᱠᱟ ᱠᱚ ᱮᱱᱮᱡᱚᱜ ᱠᱟᱱᱟ᱾ ᱟᱨ ᱜᱤᱫᱽᱨᱟᱹ ᱠᱚ ᱢᱚᱡᱽ ᱠᱚ ᱨᱟᱹᱥᱠᱟᱹ ᱠᱟᱱᱟ᱾ ᱟᱫᱚ ᱡᱟᱦᱟᱸᱭ ᱯᱮ ᱧᱟᱢ ᱠᱟᱜ ᱠᱷᱟᱡ ᱡᱮᱢᱚᱱ So, bro, first of all, I would like to welcome you to my YouTube channel, LS Hirla. So, what's your name? My name is Ajit Tirki. Sajid Tirki. Ajit Tirki. Ajit Tirki. Well, so where from you? I am from Gossaigaon. Gossaigaon. So you played from Bengal team. So Yeah. How? Yeah. Why? Yeah. They called us for playing with them. With them. Yeah. Okay. So how you feel after winning this game? Feeling very happy because we won the out of this eight team. So I am feeling very happy. And audience also very much crowded, and I am feeling so much very, very happy. So how you tried to win this game? How you tried from beginning to end of this game? It is winning because of our hard work. Yeah. Yes. So how you tried? We tried each other and by playing and by comforting each other. So we include 11 players. We played well, so we won the match. Okay. Yes. So will you say something? But I have to say something, but what already he said, okay, so I don't want to say anything. Okay, because then. We are feeling good and very great. All of you, congratulations and have a bright future. Okay, thank you. Okay. ᱢᱟ ᱴᱷᱤᱠ ᱜᱮᱭᱟ, ᱱᱚᱣᱟ ᱫᱚ ᱦᱩᱭᱩᱜᱚᱜ ᱠᱟᱱᱟ player of the series Philemon Murmu, jersey number 11᱾ ᱴᱷᱤᱠ ᱜᱮᱭᱟ᱾ ᱛᱚ ᱵᱚᱭᱦᱟ, ᱱᱚᱣᱟ ᱫᱚ ᱪᱮᱫ ᱮᱢ ᱧᱟᱢ ᱠᱮᱫᱟ? Man of the series. Man of the series. ᱛᱚ ᱪᱮᱫ ᱞᱮᱠᱟᱢ ᱟᱹᱭᱠᱟᱹᱣ ᱫᱟ ᱚᱱᱟ ᱧᱟᱢ ᱠᱟᱛᱮ? ᱟᱹᱰᱤ ᱢᱚᱡᱽ ᱤᱧ ᱟᱹᱭᱠᱟᱹᱣ ᱠᱮᱫᱟ᱾ ᱟᱪᱪᱷᱟ, ᱴᱷᱤᱠ ᱜᱮᱭᱟ ᱛᱚ᱾ ᱟᱹᱰᱤ ᱢᱚᱡᱽ ᱤᱧ ᱟᱹᱭᱠᱟᱹᱣ ᱠᱮᱫᱟ, ᱪᱮᱫᱟᱜ ᱟᱹᱰᱤ ᱨᱟᱹᱥᱠᱟᱹ᱾ ᱟᱪᱪᱷᱟ, ᱛᱚ ᱟᱭᱢᱟ ᱥᱟᱨᱦᱟᱣ᱾ ᱦᱮᱸ᱾ ᱦᱳᱭ, ᱦᱳᱭ, ᱴᱷᱤᱠ ᱟᱪᱷᱮ᱾ মানি প্রাইজ উইনার টিমের জন্য আমাদের ক্লাবের থেকে 15,000 টাকা দেওয়া হচ্ছে।